ᱫᱤᱥᱚᱢ ᱨᱮ ᱥᱚᱵᱥᱮ ᱯᱟᱦᱞᱮ ᱵᱷᱟᱨᱚᱛ ᱫᱤᱥᱚᱢ ᱨᱮᱭᱟᱜ ᱫᱚᱥᱛᱟᱵᱮᱡᱽ ᱱᱚᱣᱟ ᱡᱮᱞᱤᱧ ᱨᱚᱲ ᱠᱮᱫᱟ 1871, ᱱᱚᱣᱟ ᱫᱚᱥᱛᱟᱵᱮᱡᱽ ᱟᱹᱞᱤᱧ ᱞᱤᱧ ᱚᱰᱚᱠ ᱟᱠᱟᱫᱼᱟ ᱵᱷᱟᱨᱚᱛ ᱥᱚᱨᱠᱟᱨ ᱠᱷᱚᱱ RTI act ᱠᱮ ᱛᱟᱦᱟᱛ, ᱡᱟᱦᱟᱸ ᱢᱟᱦᱟ ᱨᱮᱡᱤᱥᱴᱟᱨ ᱠᱟᱱᱟ ᱡᱚᱱᱜᱚᱱᱱᱟ ᱨᱮᱱ᱾ ᱛᱚ ᱟᱹᱞᱤᱧ ᱴᱷᱮᱱ ᱢᱩᱞ ᱫᱚᱥᱛᱟᱵᱮᱡᱽ ᱦᱮᱱᱟᱜᱼᱟ᱾ ᱱᱚᱣᱟ ᱟᱫᱷᱟᱨ ᱛᱮ ᱟᱵᱚ ᱥᱩᱯᱨᱤᱢ ᱠᱳᱨᱴ ᱵᱚᱱ ᱪᱟᱞᱟᱣ ᱫᱟᱲᱮᱭᱟᱜᱼᱟ ᱟᱨ ᱥᱩᱯᱨᱤᱢ ᱠᱳᱨᱴ ᱨᱮ ᱨᱤᱴ ᱵᱚᱱ ᱫᱟᱭᱮᱨ ᱫᱟᱲᱮᱭᱟᱜᱼᱟ कि मेरा धार्मिक स्वतंत्रता का हनन हो रहा है, कि भाई हमारा तो आज से नहीं, 1881 से धर्म कॉलम है, ᱚᱪᱚᱜ ᱠᱟᱫᱟ᱾ ᱠᱟᱦᱮ ᱠᱤ 1955 ᱨᱮ ᱦᱤᱱᱫᱩ ᱵᱤᱵᱟᱦ ᱠᱟᱱᱩᱱ ᱞᱟᱹᱜᱩᱭᱮᱱᱟ, ᱩᱱᱠᱩ ᱫᱚᱠᱚ ᱢᱮᱱᱫᱟ ᱥᱮ ᱟᱵᱚ ᱦᱤᱱᱫᱩ ᱠᱟᱱᱟ ᱵᱚᱱ, ᱞᱮᱠᱤᱱ ᱟᱵᱚ ᱢᱟᱛᱚ ᱦᱤᱱᱫᱩ ᱵᱟᱝ ᱠᱟᱱ ᱵᱚᱱ᱾ ᱟᱵᱚ ᱢᱟᱛᱚ ᱨᱩᱰᱷᱤᱵᱟᱫᱤ ᱵᱮᱵᱚᱥᱛᱷᱟ ᱡᱚ ᱵᱷᱟᱨᱚᱛ ᱨᱮᱭᱟᱜ ᱥᱚᱝᱵᱤᱫᱷᱟᱱ ᱠᱟᱱᱟ, 13 ᱨᱮᱭᱟᱜ 3 ᱚᱱᱩᱪᱷᱮᱫ, ᱟᱵᱚ ᱫᱚ ᱚᱱᱟ ᱠᱷᱚᱡ ᱵᱚᱱ ᱪᱟᱞᱟᱜ ᱠᱟᱱᱟ᱾ ᱟᱵᱚ ᱫᱚ ᱯᱚᱨᱚᱢᱯᱚᱨᱟᱜᱚᱛ ᱨᱩᱰᱷᱤᱵᱟᱫᱤ ᱵᱮᱵᱚᱥᱛᱷᱟ ᱠᱟᱱ ᱛᱟᱵᱚᱱᱟ ᱠᱤ ᱟᱵᱚ ᱱᱚᱣᱟ ᱫᱤᱥᱚᱢ ᱨᱮ 1 ᱠᱨᱳᱲ ᱟᱵᱚᱣᱟᱜ ᱡᱚᱱᱥᱚᱝᱠᱷᱭᱟ ᱦᱮᱱᱟᱜ ᱛᱟᱵᱚᱱᱟ, ᱟᱨ ᱱᱚᱣᱟ 1 ᱠᱨᱳᱲ ᱡᱚᱱᱥᱚᱝᱠᱷᱭᱟ ᱢᱤᱫ ᱴᱷᱮᱡ ᱦᱤᱡᱩᱜ ᱢᱟ ᱟᱨ ᱧᱮᱞᱚᱜ ᱢᱟᱵᱚᱱ ᱟᱵᱚᱣᱟᱜ ᱱᱤᱱᱟᱹᱜ ᱫᱟᱲᱮ ᱦᱮᱱᱟᱜ ᱛᱟᱵᱚᱱᱟ, ᱮᱠᱡᱩᱴᱛᱟ ᱵᱚᱱ ᱦᱩᱭ ᱫᱟᱲᱮᱭᱟᱜᱼᱟ᱾ ᱡᱮᱞᱮᱠᱟ ᱛᱮᱦᱮᱧ ᱟᱹᱫᱤᱵᱟᱹᱥᱤ ᱫᱤᱵᱚᱥ ᱨᱮᱵᱚᱱ ᱮᱠᱡᱩᱴᱛᱟ ᱟᱠᱟᱱᱟ, ᱥᱮ ᱞᱮᱠᱟ ᱫᱷᱚᱨᱚᱢ ᱠᱳᱰ ᱨᱮᱵᱚᱱ ᱮᱠᱡᱩᱴᱛᱟ ᱫᱟᱲᱮᱭᱟᱜᱼᱟ᱾ ᱱᱚᱣᱟ ᱜᱮ ᱱᱩᱠᱩ ᱨᱟᱹᱯᱩᱫ ᱨᱮᱭᱟᱜ ᱪᱮᱥᱴᱟ ᱦᱮᱱᱟᱜ ᱛᱟᱠᱚᱣᱟ᱾ ᱚᱱᱟ ᱠᱷᱟᱹᱛᱤᱨ ᱫᱷᱚᱨᱚᱢ ᱠᱳᱰ ᱮᱢᱚᱜ ᱨᱮᱠᱚ ᱵᱤᱞᱚᱢ ᱮᱫᱟ ᱥᱮ ᱵᱟᱝ ᱠᱚ ᱮᱢᱟ ᱵᱚᱱ ᱠᱟᱱᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱮᱫ ᱯᱮ᱾ ᱤᱧ ᱜᱮ ᱱᱚᱢᱤᱛᱟ, ᱟᱯᱮ ᱧᱮᱞ ᱫᱟᱯᱮ ᱠᱷᱮᱨᱣᱟᱞ ᱱᱤᱭᱩᱡᱽ᱾ ᱛᱮᱦᱮᱧ ᱟᱵᱚ ᱥᱟᱢᱟᱝ ᱨᱮ ᱱᱩᱠᱤᱱ ᱜᱚᱢᱠᱮ ᱛᱟᱹᱠᱤᱱ ᱢᱮᱱᱟᱜ ᱠᱤᱱᱟ, ᱛᱚ ᱱᱩᱠᱤᱱ ᱥᱟᱶ ᱠᱟᱹᱴᱤᱡ ᱵᱚ ᱨᱚᱯᱚᱲᱟ᱾ ᱛᱚ ᱜᱚᱢᱠᱮ, ᱟᱵᱤᱱᱟᱜ ᱩᱯᱨᱩᱢ ᱞᱟᱹᱭ ᱵᱮᱱ᱾ ᱟᱹᱞᱤᱧ ᱫᱚ ᱨᱟᱢᱠᱨᱤᱥᱱᱚ ᱥᱚᱨᱮᱱ, ᱱᱚᱰᱮ ᱜᱮ ᱵᱟᱜᱟᱞ ᱨᱮᱜᱮ ᱯᱮᱴᱨᱳᱣᱟᱨ ᱜᱮ ᱚᱲᱟᱜ ᱫᱚ, ᱟᱨ ᱛᱟᱦᱮᱱ ᱫᱚ ᱨᱟᱸᱪᱤ ᱨᱮ ᱦᱤᱡᱩᱜ ᱠᱟᱱᱟ᱾ ᱟᱹᱞᱤᱧ ᱫᱚ ᱵᱷᱟᱨᱚᱛ ᱥᱚᱨᱠᱟᱨ ᱨᱮ ᱤᱧᱡᱤᱱᱤᱭᱟᱨ ᱠᱟᱱᱟᱞᱤᱧ, ᱟᱨ ᱱᱚᱛᱮ ᱞᱩᱜᱩᱵᱩᱨᱩ ᱜᱷᱟᱱᱴᱟ ᱵᱟᱲᱤ ᱨᱮᱱ ᱦᱚᱸ ᱯᱷᱟᱣᱩᱱᱰᱟᱨ ᱢᱮᱢᱵᱟᱨ ᱠᱟᱱᱟᱞᱤᱧ᱾ ᱚᱱᱟ ᱞᱟᱹᱜᱤᱫ ᱟᱭᱢᱟ ᱥᱟᱨᱦᱟᱣ᱾ ᱛᱤᱦᱤᱧ ᱟᱹᱫᱤᱵᱟᱹᱥᱤ ᱫᱤᱵᱚᱥ ᱠᱟᱱᱟ, ᱢᱮᱱᱠᱷᱟᱱ ᱛᱤᱦᱤᱧ ᱟᱹᱫᱤᱵᱟᱹᱥᱤ ᱫᱤᱵᱚᱥ ᱵᱟᱠᱷᱨᱟ ᱛᱮ ᱠᱟᱹᱴᱤᱡ ᱨᱚᱲ ᱵᱮᱱ᱾ ᱟᱹᱫᱤᱵᱟᱹᱥᱤ ᱫᱤᱵᱚᱥ ᱱᱚᱣᱟ ᱟᱹᱰᱤ ᱢᱟᱨᱟᱝ ᱩᱯᱨᱩᱢ ᱠᱟᱱ ᱛᱟᱵᱚᱱᱟ ᱟᱵᱚ ᱯᱩᱨᱟ ᱵᱤᱥᱥᱚ ᱨᱮᱱ ᱟᱹᱫᱤᱵᱟᱹᱥᱤ ᱨᱮᱭᱟᱜ, कि पूरा विश्व का आदिवासी हम कैसे एक हों᱾ ᱱᱚᱣᱟ ᱞᱟᱹᱜᱤᱫ UNO 1982 ᱨᱮ ᱪᱟᱨᱪᱟ ᱞᱮᱫᱟᱭ, ᱟᱨ 1994 ᱛᱮᱦᱮᱧ 9 ᱟᱜᱚᱥᱴ ᱠᱷᱚᱡ ᱱᱚᱣᱟ ᱮᱦᱚᱵ ᱟᱠᱟᱱ ᱛᱟᱵᱚᱱᱟ᱾ ᱟᱵ ᱱᱚᱣᱟ ᱨᱮ ᱥᱚᱵᱥᱮ ᱢᱟᱨᱟᱝ ᱪᱤᱡᱽ ᱡᱚ ᱠᱟᱱᱟ, ᱠᱤ ᱟᱹᱫᱤᱵᱟᱹᱥᱤ ᱛᱚᱵᱚᱱ ᱢᱮᱱᱮ ᱜᱮᱭᱟ, ᱞᱮᱠᱤᱱ ᱵᱷᱟᱨᱚᱛ ᱨᱮᱭᱟᱜ ᱥᱚᱝᱵᱤᱫᱷᱟᱱ ᱨᱮ ᱟᱵᱚ ᱟᱹᱫᱤᱵᱟᱹᱥᱤ ᱨᱮᱭᱟᱜ ᱧᱩᱛᱩᱢ ᱜᱮ ᱵᱟᱹᱱᱩᱜ ᱛᱟᱵᱚᱱᱟ᱾ ᱚᱱᱟ ᱠᱮᱦᱟᱛᱮ ᱡᱤᱛᱱᱟ ᱟᱵᱚᱨᱮᱱ ᱥᱟᱝᱥᱚᱫ ᱠᱚ ᱪᱟᱞᱟᱜ ᱠᱟᱱᱟ ᱨᱤᱡᱟᱨᱵᱷᱮᱥᱚᱱ ᱠᱳᱴᱟ ᱠᱷᱚᱡ, ᱡᱷᱟᱲᱠᱷᱚᱸᱰ ᱠᱷᱚᱡ ᱠᱚ ᱪᱟᱞᱟᱜ ᱠᱟᱱᱟ ᱭᱟ ᱟᱨᱚ ᱫᱤᱥᱚᱢ ᱠᱷᱚᱡ ᱠᱚ ᱪᱟᱞᱟᱜ ᱠᱟᱱᱟ, ᱞᱳᱠᱥᱚᱵᱷᱟ ᱨᱮ ᱨᱟᱠᱟᱵ ᱪᱟᱦᱤ ᱱᱚᱣᱟ ᱠᱟᱛᱷᱟ ᱫᱚ कि भाई, संविधान में संशोधन करके मुझे अनुसूचित जनजाति से मुझे आदिवासी बनाया जाए, इसी में पूरे विश्व में मेरा पहचान है और इसी में हम अपने आप को हम पहचान पाएंगे एक दूसरे को। ᱟᱪᱪᱷᱟ, ᱟᱨ ᱡᱟᱦᱟᱸ ᱯᱟᱦᱪᱟᱱ ᱨᱮᱭᱟᱜ ᱠᱟᱛᱷᱟ ᱦᱮᱡ ᱮᱱᱟ, ᱢᱮᱱᱠᱷᱟᱱ ᱟᱵᱚ ᱧᱮᱞ ᱫᱟᱲᱮᱭᱟᱜ ᱵᱚᱱ ᱱᱤᱛᱚᱜ ᱮᱴᱟᱜ ᱡᱟᱹᱛᱤ, ᱡᱮᱞᱮᱠᱟ ᱦᱤᱱᱫᱩ, ᱢᱩᱥᱞᱤᱢ, ᱥᱤᱠᱷ, ᱤᱥᱟᱭ, ᱱᱩᱠᱩ ᱥᱚᱵ ᱠᱚ ᱟᱯᱱᱟ ᱟᱯᱱᱟ ᱫᱷᱚᱨᱚᱢ ᱢᱮᱱᱟᱜ ᱛᱟᱠᱚᱣᱟ, ᱢᱮᱱᱠᱷᱟᱱ ᱱᱤᱛᱚᱜ ᱟᱵᱚ ᱟᱹᱫᱤᱵᱟᱹᱥᱤ ᱜᱮ ᱚᱱᱠᱟᱱ ᱡᱟᱹᱛᱤ ᱠᱟᱱᱟ ᱵᱚ ᱡᱮ ᱟᱵᱚ ᱱᱤᱛᱚᱜ ᱫᱷᱟᱹᱵᱤᱡ ᱟᱵᱚ ᱫᱷᱚᱨᱚᱢ ᱠᱚᱞᱚᱢ ᱠᱳᱰ ᱵᱟᱵᱚ ᱧᱟᱢ ᱟᱠᱟᱫᱟ᱾ ᱪᱮᱫ ᱠᱟᱨᱚᱱ ᱠᱟᱱᱟ? ᱫᱷᱚᱨᱚᱢ ᱠᱚᱞᱚᱢ ᱫᱚ ᱦᱮᱱᱟᱜ ᱜᱮᱭᱟ ᱢᱟᱹᱭ᱾ ᱟᱝᱨᱮᱡᱽ ᱡᱚᱵ ᱥᱟᱥᱚᱱ ᱛᱟᱦᱮᱸ ᱠᱟᱱᱟ, ᱛᱚ 1871 ᱠᱷᱚᱱ ᱱᱚᱰᱮ ᱡᱚᱱᱜᱚᱱᱱᱟ ᱦᱩᱭ ᱠᱟᱱᱟ᱾ 1881 ᱨᱮ ᱟᱵᱚ ᱮᱵᱚᱨᱡᱤᱱᱟᱞ ᱠᱚ ᱚᱞ ᱟᱠᱟᱫ ᱵᱚᱱᱟ᱾ 1891 ᱨᱮ ᱟᱵᱚ ᱮᱱᱤᱢᱤᱥᱴ ᱠᱚ ᱚᱞ ᱟᱠᱟᱫ ᱵᱚᱱᱟ᱾ 1901 ᱨᱮ ᱟᱵᱚ ᱮᱱᱤᱢᱤᱥᱴ ᱠᱚ ᱚᱞ ᱟᱠᱟᱫ ᱵᱚᱱᱟ᱾ 1911 ᱨᱮ ᱮᱱᱤᱢᱤᱥᱴ ᱠᱚ ᱚᱞ ᱟᱠᱟᱫ ᱵᱚᱱᱟ᱾ 1921 ᱨᱮ ᱥᱤᱰᱩᱞ ᱴᱨᱟᱭᱤᱵᱽ ᱠᱚ ᱚᱞ ᱟᱠᱟᱫ ᱵᱚᱱᱟ᱾ ᱯᱷᱤᱨ 1931 ᱨᱮ ᱯᱷᱤᱨ ᱥᱤᱰᱩᱞ ᱴᱨᱟᱭᱤᱵᱽ ᱠᱚ ᱚᱞ ᱟᱠᱟᱫ ᱵᱚᱱᱟ᱾ ᱯᱷᱤᱨ 1951 ᱨᱮ ᱵᱷᱟᱨᱚᱛ ᱟᱡᱟᱫᱤ ᱠᱮ ᱵᱟᱫ, ᱱᱚᱣᱟ ᱫᱤᱥᱚᱢ ᱟᱡᱟᱫᱤ ᱠᱮ ᱵᱟᱫ, ᱱᱚᱰᱮ ᱦᱚᱸ ᱥᱤᱰᱩᱞ ᱴᱨᱟᱭᱤᱵᱽ ᱵᱚᱱ ᱚᱞ ᱟᱠᱟᱱᱟ᱾ ᱞᱮᱠᱤᱱ ᱱᱚᱣᱟ ᱫᱤᱥᱚᱢ ᱨᱮ ᱪᱷᱟᱞ ᱠᱟᱯᱟᱴ ᱠᱮ ᱛᱟᱦᱟᱛ 1961 ᱨᱮᱭᱟᱜ ᱡᱚᱱᱜᱚᱱᱱᱟ ᱠᱷᱚᱱ ᱟᱵᱚᱣᱟᱜ ᱫᱷᱚᱨᱚᱢ ᱠᱚᱞᱚᱢ ᱠᱚ ᱚᱪᱚᱜ ᱠᱟᱫᱟ᱾ ᱠᱟᱦᱮ ᱠᱤ 1955 ᱨᱮ ᱦᱤᱱᱫᱩ ᱵᱤᱵᱟᱦ ᱠᱟᱱᱩᱱ ᱞᱟᱹᱜᱩᱭᱮᱱᱟ᱾ ᱩᱱᱠᱩ ᱫᱚᱠᱚ ᱢᱮᱱᱫᱟ ᱥᱮ ᱟᱵᱚ ᱦᱤᱱᱫᱩ ᱠᱟᱱᱟ ᱵᱚᱱ, ᱞᱮᱠᱤᱱ ᱟᱵᱚ ᱢᱟᱛᱚ ᱦᱤᱱᱫᱩ ᱵᱟᱝ ᱠᱟᱱ ᱵᱚᱱ᱾ ᱟᱵᱚ ᱢᱟᱛᱚ ᱨᱩᱰᱷᱤᱵᱟᱫᱤ ᱵᱮᱵᱚᱥᱛᱷᱟ ᱡᱚ ᱵᱷᱟᱨᱚᱛ ᱨᱮᱭᱟᱜ ᱥᱚᱝᱵᱤᱫᱷᱟᱱ ᱠᱟᱱᱟ, 13 ᱨᱮᱭᱟᱜ 3 ᱚᱱᱩᱪᱷᱮᱫ, ᱟᱵᱚ ᱫᱚ ᱚᱱᱟ ᱠᱷᱚᱡ ᱵᱚᱱ ᱪᱟᱞᱟᱜ ᱠᱟᱱᱟ᱾ ᱟᱵᱚ ᱫᱚ ᱯᱚᱨᱚᱢᱯᱚᱨᱟᱜᱚᱛ ᱨᱩᱰᱷᱤᱵᱟᱫᱤ ᱵᱮᱵᱚᱥᱛᱷᱟ ᱠᱟᱱ ᱛᱟᱵᱚᱱᱟ᱾ ᱦᱚᱸ, ᱱᱚᱣᱟ ᱠᱟᱱ ᱛᱟᱵᱚᱱᱟ ᱟᱵᱚᱣᱟᱜ᱾ ᱟᱪᱪᱷᱟ, ᱱᱚᱣᱟ ᱢᱟ ᱯᱟᱹᱦᱤᱞ ᱟᱵᱚ, ᱟᱵᱮᱱ ᱡᱮ ᱞᱮᱠᱟ ᱵᱮᱱ ᱞᱟᱹᱭ ᱠᱮᱫᱟ, ᱯᱟᱹᱦᱤᱞ ᱟᱵᱚᱣᱟᱜ ᱫᱷᱚᱨᱚᱢ ᱛᱟᱦᱮᱸ ᱞᱮᱱᱟ, ᱢᱮᱱᱠᱷᱟᱱ ᱪᱮᱫ ᱱᱤᱛᱚᱜ ᱢᱮᱱᱟᱜ ᱛᱟᱵᱚᱣᱟ? ᱟᱨ ᱱᱤᱛᱚᱜ ᱣᱟᱠᱟᱭ ᱜᱮ ᱥᱚᱨᱠᱟᱨ ᱫᱷᱚᱨᱚᱢ ᱠᱚᱞᱚᱢ ᱠᱳᱰ ᱮᱴᱟᱜ ᱠᱚ ᱞᱮᱠᱟ ᱮᱢ ᱫᱟᱲᱮ ᱠᱟᱜ ᱵᱚ ᱥᱮ ᱵᱟᱝ ᱱᱤᱛᱚᱜ ᱥᱛᱷᱤᱛᱤ ᱨᱮ? ᱟᱹᱞᱤᱧ ᱮᱢ ᱫᱟᱲᱮᱭᱟᱵᱚᱱᱟ ᱠᱚ᱾ ᱟᱹᱞᱤᱧ ᱵᱷᱟᱨᱚᱛ ᱫᱤᱥᱚᱢ ᱨᱮ ᱥᱚᱵᱥᱮ ᱯᱟᱦᱞᱮ ᱵᱷᱟᱨᱚᱛ ᱫᱤᱥᱚᱢ ᱨᱮᱭᱟᱜ ᱫᱚᱥᱛᱟᱵᱮᱡᱽ ᱱᱚᱣᱟ ᱡᱮᱞᱤᱧ ᱨᱚᱲ ᱠᱮᱫᱟ 1871, ᱱᱚᱣᱟ ᱫᱚᱥᱛᱟᱵᱮᱡᱽ ᱟᱹᱞᱤᱧ ᱞᱤᱧ ᱚᱰᱚᱠ ᱟᱠᱟᱫᱼᱟ ᱵᱷᱟᱨᱚᱛ ᱥᱚᱨᱠᱟᱨ ᱠᱷᱚᱱ, RTI act ᱠᱮ ᱛᱟᱦᱟᱛ, ᱡᱟᱦᱟᱸ ᱢᱟᱦᱟ ᱨᱮᱡᱤᱥᱴᱟᱨ ᱠᱟᱱᱟ ᱡᱚᱱᱜᱚᱱᱱᱟ ᱨᱮᱱ᱾ ᱛᱚ ᱟᱹᱞᱤᱧ ᱴᱷᱮᱱ ᱢᱩᱞ ᱫᱚᱥᱛᱟᱵᱮᱡᱽ ᱦᱮᱱᱟᱜᱼᱟ᱾ ᱱᱚᱣᱟ ᱟᱫᱷᱟᱨ ᱛᱮ ᱟᱵᱚ ᱥᱩᱯᱨᱤᱢ ᱠᱳᱨᱴ ᱵᱚᱱ ᱪᱟᱞᱟᱣ ᱫᱟᱲᱮᱭᱟᱜᱼᱟ ᱟᱨ ᱥᱩᱯᱨᱤᱢ ᱠᱳᱨᱴ ᱨᱮ ᱨᱤᱴ ᱵᱚᱱ ᱫᱟᱭᱮᱨ ᱫᱟᱲᱮᱭᱟᱜᱼᱟ कि मेरा धार्मिक स्वतंत्रता का हनन हो रहा है, कि भाई हमारा तो आज से नहीं, 1881 से धर्म कॉलम है, तो आज क्यों, आज़ादी के बाद भी था मेरा ट्राइबल कोड। तो ये तो एक छल कपट के साथ इस देश में मेरा 1961 में मेरा इस धर्म कोड को विलोपित कर गया गया। इसको रिस्टोर किया जाए, इसको पुनः स्थापित किया जाए। ᱟᱵᱚ ᱥᱩᱯᱨᱤᱢ ᱠᱳᱨᱴ ᱠᱷᱚᱱ ᱱᱚᱣᱟ ᱫᱚᱵᱚᱱ ᱠᱚᱨᱟᱣ ᱫᱟᱲᱮᱭᱟᱜᱼᱟ, ᱡᱩᱫᱤ ᱥᱚᱨᱠᱟᱨ ᱵᱟᱭ ᱜᱚᱲᱚ ᱫᱟᱲᱮᱭᱟᱵᱚᱱᱟ ᱢᱮᱱᱠᱷᱟᱱ᱾ ᱞᱮᱠᱤᱱ ᱱᱚᱣᱟ ᱞᱟᱹᱜᱤᱫ ᱫᱚ ᱟᱵᱚ ᱠᱮᱴᱮᱡ ᱠᱟᱛᱮ ᱟᱵᱚ ᱫᱚ ᱪᱟᱞᱟᱜ ᱦᱩᱭᱩᱜ ᱛᱟᱵᱚᱱᱟ ᱥᱩᱯᱨᱤᱢ ᱠᱳᱨᱴ᱾ ᱱᱚᱣᱟ ᱞᱟᱹᱜᱤᱫ ᱪᱟᱞᱟᱜ ᱦᱩᱭᱩᱜ ᱛᱟᱵᱚᱱᱟ᱾ ᱟᱪᱪᱷᱟ, ᱪᱮᱫᱟᱜ ᱵᱟᱵᱚ ᱧᱟᱢ ᱮᱫᱟ ᱱᱤᱛᱚᱜ ᱥᱟᱨᱱᱟ ᱠᱳᱰ? ᱥᱟᱨᱱᱟ ᱠᱳᱰ ᱧᱟᱢ ᱨᱮ ᱱᱚᱝᱠᱟ ᱦᱮᱱᱟᱜᱼᱟ, ᱱᱚᱣᱟ ᱫᱚ ᱯᱚᱞᱤᱴᱤᱠᱟᱞ ᱠᱟᱱᱟ᱾ ᱱᱩᱠᱩ ᱯᱚᱞᱤᱴᱤᱠᱥ, ᱠᱳᱭ ᱵᱷᱤ ᱯᱟᱨᱴᱤ ᱡᱟᱦᱟᱸᱭᱟᱜ ᱥᱟᱛᱛᱟ ᱦᱮᱱᱟᱜ ᱛᱟᱭᱟ ᱠᱮᱱᱫᱨᱚ ᱨᱮ, ᱩᱱᱤᱭᱟᱜ ᱚᱫᱷᱤᱠᱟᱨ ᱛᱟᱦᱮᱱ ᱠᱟᱱ ᱛᱟᱭᱟ᱾ ᱠᱮᱱᱫᱨᱚ ᱨᱮ ᱯᱟᱦᱞᱮ ᱠᱚᱝᱜᱨᱮᱥ ᱮ ᱛᱟᱦᱮᱸ ᱠᱟᱱᱟ, ᱩᱱᱤ ᱫᱚᱭ ᱪᱟᱵᱟ ᱠᱮᱫ ᱛᱟᱵᱚᱱᱟ᱾ ᱱᱤᱛᱚᱜ ᱵᱷᱟᱨᱚᱛᱤᱭᱚ ᱡᱚᱱᱚᱛᱟ ᱯᱟᱨᱴᱤ, BJP ᱦᱮᱱᱟᱭᱟ, ᱩᱱᱤ ᱵᱟᱭ ᱮᱢᱟ ᱵᱚᱱ ᱠᱟᱱᱟ᱾ ᱛᱚ ᱱᱩᱠᱩ ᱵᱟᱲᱟ ᱵᱟᱲᱟ ᱨᱟᱥᱴᱨᱤᱭᱚ ᱯᱟᱨᱴᱤ ᱨᱮᱭᱟᱜ ᱱᱩᱠᱩ ᱵᱟᱝ ᱠᱚ ᱪᱟᱦᱟᱣ ᱮᱫᱟ ᱠᱤ ᱟᱵᱚ ᱱᱚᱣᱟ ᱫᱤᱥᱚᱢ ᱨᱮ 1 ᱠᱨᱳᱲ ᱟᱵᱚᱣᱟᱜ ᱡᱚᱱᱥᱚᱝᱠᱷᱭᱟ ᱦᱮᱱᱟᱜ ᱛᱟᱵᱚᱱᱟ, ᱟᱨ ᱱᱚᱣᱟ 1 ᱠᱨᱳᱲ ᱡᱚᱱᱥᱚᱝᱠᱷᱭᱟ ᱢᱤᱫ ᱴᱷᱮᱡ ᱦᱤᱡᱩᱜ ᱢᱟ ᱟᱨ ᱧᱮᱞᱚᱜ ᱢᱟᱵᱚᱱ ᱟᱵᱚᱣᱟᱜ ᱱᱤᱱᱟᱹᱜ ᱫᱟᱲᱮ ᱦᱮᱱᱟᱜ ᱛᱟᱵᱚᱱᱟ, ᱮᱠᱡᱩᱴᱛᱟ ᱵᱚᱱ ᱦᱩᱭ ᱫᱟᱲᱮᱭᱟᱜᱼᱟ᱾ ᱡᱮᱞᱮᱠᱟ ᱛᱮᱦᱮᱧ ᱟᱹᱫᱤᱵᱟᱹᱥᱤ ᱫᱤᱵᱚᱥ ᱨᱮᱵᱚᱱ ᱮᱠᱡᱩᱴᱛᱟ ᱟᱠᱟᱱᱟ, ᱥᱮ ᱞᱮᱠᱟ ᱫᱷᱚᱨᱚᱢ ᱠᱳᱰ ᱨᱮᱵᱚᱱ ᱮᱠᱡᱩᱴᱛᱟ ᱫᱟᱲᱮᱭᱟᱜᱼᱟ᱾ ᱱᱚᱣᱟ ᱜᱮ ᱱᱩᱠᱩ ᱨᱟᱹᱯᱩᱫ ᱨᱮᱭᱟᱜ ᱪᱮᱥᱴᱟ ᱦᱮᱱᱟᱜ ᱛᱟᱠᱚᱣᱟ᱾ ᱚᱱᱟ ᱠᱷᱟᱹᱛᱤᱨ ᱫᱷᱚᱨᱚᱢ ᱠᱳᱰ ᱮᱢᱚᱜ ᱨᱮᱠᱚ ᱵᱤᱞᱚᱢ ᱮᱫᱟ ᱥᱮ ᱵᱟᱝ ᱠᱚ ᱮᱢᱟ ᱵᱚᱱ ᱠᱟᱱᱟ᱾ ᱛᱚ ᱱᱚᱣᱟ ᱞᱟᱹᱜᱤᱫ ᱫᱚ ᱟᱵᱚ ᱫᱚ ᱡᱩᱰᱤᱥᱤᱭᱟᱞ ᱨᱮ ᱪᱟᱞᱟᱜ ᱦᱩᱭᱩᱜ ᱛᱟᱵᱚᱱᱟ᱾ ᱟᱪᱪᱷᱟ, ᱡᱩᱢᱤᱫ ᱨᱮᱭᱟᱜ ᱠᱟᱛᱷᱟ ᱦᱮᱡ ᱮᱱᱟ, ᱢᱮᱱᱠᱷᱟᱱ ᱪᱮᱫ ᱱᱚᱰᱮ ᱡᱟᱦᱟᱸ ᱦᱚᱲ ᱠᱚ ᱡᱟᱨᱣᱟ ᱟᱠᱟᱱᱟ, ᱥᱟᱱᱟᱢ ᱦᱚᱲ ᱟᱵᱚ ᱫᱷᱚᱨᱚᱢ ᱠᱚᱞᱚᱢ ᱠᱳᱰ ᱛᱮ ᱡᱟᱨᱣᱟ ᱟᱠᱟᱱᱟ ᱠᱚ ᱥᱮ ᱪᱮᱫ ᱩᱫᱽᱫᱮᱥ ᱫᱤᱵᱚᱥ ᱛᱮ ᱱᱚᱰᱮ ᱡᱟᱨᱣᱟ ᱟᱠᱟᱱᱟ ᱠᱚ ᱟᱵᱚᱨᱮᱱ ᱵᱟᱝ, ᱥᱟᱱᱛᱟᱲ? ᱱᱚᱰᱮ ᱫᱚ ᱟᱹᱫᱤᱵᱟᱹᱥᱤ ᱫᱤᱵᱚᱥ ᱛᱮᱠᱚ ᱡᱟᱨᱣᱟ ᱟᱠᱟᱱ ᱛᱟᱵᱚᱱᱟ᱾ ᱛᱮᱦᱮᱧ ᱫᱚ ᱫᱷᱚᱨᱚᱢ ᱠᱳᱰ ᱨᱮᱭᱟᱜ ᱫᱚ ᱠᱳᱭ ᱟᱭᱳᱡᱚᱱ ᱫᱚ ᱵᱟᱝ ᱠᱟᱱᱟ᱾ ᱟᱹᱫᱤᱵᱟᱹᱥᱤ ᱫᱤᱵᱚᱥ ᱢᱚᱛᱞᱚᱵ ᱟᱹᱫᱤᱵᱟᱹᱥᱤ ᱯᱚᱨᱚᱢᱯᱚᱨᱟ, ᱟᱵᱚᱣᱟᱜ ᱪᱮᱫ ᱞᱮᱠᱟ ᱤᱧ ᱯᱟᱹᱧᱪᱤᱧ ᱦᱚᱨᱚᱜ ᱟᱠᱟᱫ, ᱦᱚᱸᱧ ᱦᱚᱨᱚᱜ ᱟᱠᱟᱫ, ᱟᱢ ᱫᱚ ᱵᱟᱢ ᱦᱚᱨᱚᱜ ᱟᱠᱟᱫ, ᱛᱚ ᱱᱚᱣᱟ ᱠᱟᱱ ᱛᱟᱵᱚᱱᱟ ᱟᱵᱚᱣᱟᱜ ᱯᱚᱨᱚᱢᱯᱚᱨᱟ᱾ ᱚᱠᱚᱭ ᱦᱟᱸᱥᱞᱤ ᱦᱚᱨᱚᱜ ᱠᱟᱜᱼᱟᱭ, ᱚᱠᱚᱭ ᱵᱟᱹᱡᱩᱭ ᱦᱚᱨᱚᱜ ᱠᱟᱜᱼᱟᱭ, ᱚᱠᱚᱭ ᱠᱟᱹᱯᱤ ᱥᱟᱵ ᱠᱟᱜᱼᱟᱭ, ᱚᱠᱚᱭ ᱛᱤᱨᱭᱳᱭ ᱚᱨᱚᱝᱟ, ᱚᱠᱚᱭ ᱱᱟᱴᱩᱣᱟᱭ ᱫᱚᱱᱟ, ᱛᱚ ᱱᱚᱣᱟ ᱠᱟᱱ ᱛᱟᱵᱚᱱᱟ ᱟᱵᱚᱣᱟᱜ ᱫᱚ ᱨᱩᱰᱤᱵᱟᱫᱤ ᱵᱮᱵᱚᱥᱛᱷᱟ᱾ ᱛᱮᱦᱮᱧᱟᱜ ᱫᱤᱱ ᱫᱚ ᱯᱩᱨᱟᱹ ᱵᱤᱥᱣ ᱨᱮᱱ ᱟᱹᱫᱤᱵᱟᱹᱥᱤ ᱟᱯᱱᱟ ᱯᱚᱨᱚᱢᱯᱚᱨᱟ, ᱟᱯᱱᱟ ᱥᱚᱝᱥᱠᱨᱤᱛᱤ ᱠᱚ ᱩᱫᱩᱜ ᱮᱫᱟ ᱫᱤᱥᱚᱢ ᱨᱮ ᱠᱤ ᱦᱟᱢ ᱟᱹᱫᱤᱵᱟᱹᱥᱤ ᱭᱮ ᱦᱮᱸ ᱟᱨ ᱢᱮᱨᱟ ᱨᱩᱰᱤᱵᱟᱫᱤᱛᱟ ᱭᱮ᱾ ᱟᱪᱪᱷᱟ, ᱱᱤᱛᱚᱜ ᱟᱵᱚᱣᱟᱜ ᱥᱚᱢᱟᱡᱽ ᱨᱮ ᱧᱮᱞᱚᱜ ᱛᱟᱦᱮᱱᱟ ᱡᱮ ᱟᱹᱰᱤᱜᱟᱱ ᱥᱟᱱᱛᱟᱲ ᱚᱠᱚᱭ ᱫᱚ ᱦᱤᱱᱫᱩ ᱥᱮᱫ ᱠᱚ ᱪᱟᱞᱟᱜᱼᱟ ᱥᱮ ᱚᱠᱚᱭ ᱫᱚ ᱤᱥᱟᱹᱭ ᱥᱮᱫ ᱠᱚ ᱪᱟᱞᱟᱜᱼᱟ᱾ ᱟᱹᱠᱷᱤᱨ ᱟᱹᱵᱤᱱᱟᱜ ᱦᱩᱫᱤᱥ ᱛᱮ ᱪᱮᱫ ᱠᱟᱨᱚᱱ ᱠᱟᱱᱟ ᱩᱱᱠᱩ ᱚᱱᱠᱟ ᱰᱟᱭᱵᱷᱟᱨᱴᱚᱜ ᱞᱟᱹᱜᱤᱫ? ᱱᱚᱣᱟ ᱰᱟᱭᱵᱷᱟᱨᱴ ᱨᱮᱭᱟᱜ ᱫᱚ ᱱᱚᱣᱟ ᱜᱮ ᱠᱟᱨᱚᱱ ᱠᱟᱱᱟ ᱠᱤ ᱥᱤᱪᱪᱷᱟ ᱨᱮᱭᱟᱜ ᱠᱟᱹᱢᱤ ᱠᱟᱱᱟ᱾ ᱱᱩᱠᱩ ᱵᱟᱝ ᱠᱚ ᱵᱟᱲᱟᱭᱟ, ᱡᱮᱴᱟ ᱱᱤᱛᱚᱜ ᱟᱹᱞᱤᱧ ᱢᱚᱧᱪ ᱠᱷᱚᱱ ᱞᱤᱧ ᱨᱚᱲ ᱠᱮᱫᱟ, ᱟᱨᱚᱠᱥᱚᱱ, ᱢᱚᱛᱞᱚᱵ ᱚᱱᱩᱥᱩᱪᱤᱛ ᱡᱚᱱᱡᱟᱛᱤ ᱨᱮᱭᱟᱜ ᱟᱨᱚᱠᱥᱚᱱ, ᱱᱚᱣᱟ ᱫᱚ ᱵᱷᱟᱨᱚᱛ ᱨᱮᱭᱟᱜ ᱥᱚᱝᱵᱤᱫᱷᱟᱱ 342 ᱨᱮᱭᱟᱜ ᱚᱱᱩᱪᱷᱮᱫ ᱠᱷᱚᱱ ᱦᱤᱡᱩᱜ ᱠᱟᱱᱟ᱾ ᱟᱨ 342 ᱨᱮᱭᱟᱜ ᱚᱱᱩᱪᱷᱮᱫ ᱫᱚ 366 ᱨᱮᱭᱟᱜ 25 ᱠᱷᱚᱱ ᱠᱤ ᱪᱮᱫ ᱯᱚᱨᱚᱢᱯᱚᱨᱟ ᱠᱚ ᱪᱮᱫ ᱞᱮᱠᱟᱛᱮ ᱟᱵᱚ ᱥᱟᱱᱛᱟᱲ ᱫᱚ ᱟᱹᱫᱤᱵᱟᱹᱥᱤ ᱵᱚᱱ ᱞᱮᱠᱷᱟᱣ ᱠᱟᱱᱟ, ᱥᱮ ᱢᱩᱱᱰᱟ ᱪᱮᱫ ᱞᱮᱠᱟ ᱛᱮᱠᱚ ᱞᱮᱠᱷᱟᱣ ᱠᱟᱱᱟ ᱟᱹᱫᱤᱵᱟᱹᱥᱤ ᱨᱮ, ᱥᱮ ᱦᱳ ᱪᱮᱫ ᱞᱮᱠᱟ ᱛᱮᱠᱚ ᱞᱮᱠᱷᱟᱣ ᱠᱟᱱᱟ, ᱚᱱᱟ ᱫᱚ ᱥᱟᱱᱟᱢ ᱚᱸᱰᱮ ᱚᱞ ᱟᱠᱟᱱᱟ 366 ᱨᱮ᱾ ᱡᱩᱫᱤ ᱡᱟᱦᱟᱸᱭ ᱵᱟᱭ ᱢᱟᱱᱟᱣᱟ, ᱠᱷᱟᱱ ᱢᱤᱫ ᱫᱤᱱ ᱫᱚ ᱩᱱᱠᱩ ᱫᱚ ᱚᱰᱚᱠ ᱦᱩᱭᱩᱜ ᱛᱟᱭᱟ, ᱱᱚᱣᱟ ᱟᱨᱚᱠᱥᱚᱱ ᱠᱷᱚᱱ ᱢᱩᱠᱛ ᱦᱩᱭᱩᱜ ᱛᱟᱭᱟ, ᱤᱠᱟ ᱦᱩᱭᱩᱜ ᱛᱟᱭᱟ᱾ ᱩᱱᱤ ᱫᱚ ᱤᱥᱟᱹᱭ ᱦᱩᱭᱩᱜ ᱭᱟ ᱦᱤᱱᱫᱩ ᱦᱩᱭᱩᱜ᱾ ᱛᱟᱛᱠᱟᱞ ᱱᱤᱛᱚᱜ ᱥᱚᱨᱠᱟᱨ ᱵᱟᱭ ᱠᱟᱨᱣᱟᱭ ᱠᱟᱜ, ᱨᱮᱦᱮᱫ ᱨᱮ ᱡᱮ ᱦᱤᱞᱳᱜ ᱮ ᱪᱟᱞᱟᱜᱼᱟ, ᱤᱱ ᱦᱤᱞᱳᱜ ᱫᱚᱠᱚ ᱢᱤᱫ ᱟᱲᱮᱜᱼᱟ᱾ ᱟᱪᱪᱷᱟ, ᱟᱨ ᱢᱤᱫ ᱞᱟᱥᱴ ᱥᱟᱣᱟᱞ, ᱡᱮ ᱱᱤᱛᱚᱜ ᱱᱚᱣᱟ ᱟᱹᱫᱤᱵᱟᱹᱥᱤ ᱫᱤᱵᱚᱥ ᱠᱟᱱᱟ, ᱛᱮᱦᱮᱧ ᱱᱚᱰᱮ ᱯᱮᱴᱨᱟᱨ ᱨᱮ ᱢᱟᱱᱟᱣ ᱦᱩᱭᱩᱜ ᱠᱟᱱᱟ, ᱢᱮᱱᱠᱷᱟᱱ ᱱᱚᱰᱮ ᱠᱷᱚᱱ ᱪᱮᱫ ᱢᱟᱝ ᱪᱟᱞᱟᱜ ᱠᱟᱱᱟ ᱥᱮ ᱪᱮᱫ ᱱᱚᱰᱮ ᱠᱷᱚᱱ ᱢᱟᱝ ᱫᱚᱦᱚ ᱦᱩᱭᱩᱜ ᱠᱟᱱᱟ? ᱥᱚᱵᱥᱮ ᱢᱟᱨᱟᱝ ᱫᱚ ᱱᱚᱣᱟ ᱪᱟᱞᱟᱜ ᱠᱟᱱᱟ ᱛᱮᱦᱮᱧᱟᱜ ᱥᱳᱥᱟᱞ ᱢᱤᱰᱤᱭᱟ ᱡᱩᱜᱽ ᱨᱮᱫᱚ ᱠᱤ ᱦᱟᱢ ᱟᱹᱫᱤᱵᱟᱹᱥᱤ ᱮᱠ ᱦᱮ, ᱦᱟᱢ ᱡᱩᱢᱤᱫ ᱦᱮ᱾ ᱡᱤᱥ ᱛᱚᱨᱚᱯᱷ ᱦᱟᱢ ᱥᱟᱱᱛᱟᱞᱳ ᱭᱟ ᱟᱹᱫᱤᱵᱟᱹᱥᱤ ᱠᱟ ᱡᱟᱢᱤᱱ, ᱡᱮᱞᱮᱠᱟ ᱟᱵᱚᱣᱟᱜ CNT act, ᱢᱚᱛᱞᱚᱵ ᱱᱚᱛᱮ ᱥᱟᱱᱛᱟᱞ ᱯᱟᱨᱜᱟᱱᱟ ᱨᱮᱫᱚ SPT act ᱟᱨ ᱵᱟᱹᱠᱤ ᱨᱮᱥᱴ ᱡᱤᱞᱟ ᱨᱮᱫᱚ, ᱡᱷᱟᱲᱠᱷᱚᱸᱰ ᱨᱮᱫᱚ CNT act. ᱱᱚᱣᱟ ᱠᱟᱹᱱᱩᱱ CNT act ᱫᱚ ᱵᱤᱨᱥᱟ ᱩᱞᱜᱩᱞᱟᱱ ᱠᱷᱚᱱ ᱯᱟᱭᱫᱟ ᱟᱠᱟᱱᱟ ᱟᱨ ᱦᱟᱱᱟ ᱫᱚ ᱥᱤᱫᱩ ᱠᱟᱹᱱᱩᱣᱟᱜ ᱦᱩᱞ ᱠᱷᱚᱱ ᱮᱦᱚᱵ ᱟᱠᱟᱱᱟ, ᱩᱱ ᱠᱷᱚᱱ᱾ ᱠᱤ ᱱᱚᱣᱟ ᱱᱤᱱ ᱢᱟᱨᱟᱝ ᱠᱟᱹᱱᱩᱱ ᱛᱟᱦᱮᱱ ᱛᱩᱞᱩᱡ ᱛᱮᱦᱮᱧᱟᱜ ᱫᱤᱱ ᱨᱮ ᱟᱵᱚᱣᱟᱜ ᱡᱟᱢᱤᱱ ᱡᱟᱭᱜᱟ ᱪᱤᱠᱟᱹᱛᱮ ᱫᱤᱠᱩ ᱠᱚ ᱨᱮᱡ ᱮᱫ ᱵᱚᱱᱟ, ᱪᱷᱟᱞ ᱠᱟᱯᱟᱴ ᱛᱮ ᱪᱮᱫ ᱞᱮᱠᱟ ᱛᱮᱠᱚ ᱞᱟᱹᱲᱦᱟᱹᱭ ᱠᱟᱛᱮ ᱠᱳᱨᱴ ᱠᱷᱚᱱ ᱠᱚ ᱦᱟᱨᱟᱣᱮᱫ ᱵᱚᱱᱟ᱾ ᱛᱚ ᱱᱚᱣᱟ ᱠᱚ ᱨᱮᱱᱟᱜ ᱡᱩᱢᱤᱫ ᱠᱟᱱ ᱛᱟᱵᱚᱱᱟ ᱛᱮᱦᱮᱧ ᱫᱚ, ᱛᱟᱠᱤ ᱟᱵᱚ ᱦᱟᱥᱟ, ᱵᱷᱟᱥᱟ ᱟᱨ ᱟᱵᱚᱣᱟᱜ ᱨᱳᱴᱤ ᱵᱮᱴᱤ ᱥᱟᱱᱟᱢ ᱵᱚᱱ ᱵᱟᱧᱪᱟᱣ ᱠᱚᱢᱟ᱾ ᱡᱮᱞᱮᱠᱟ ᱱᱤᱛᱚᱜ ᱥᱟᱱᱛᱟᱲ ᱯᱟᱨᱜᱟᱱᱟ ᱨᱮ ᱢᱩᱥᱞᱟᱹ ᱠᱚ ᱵᱟᱯᱞᱟᱜ ᱠᱟᱱᱟ ᱥᱟᱱᱛᱟᱲ ᱠᱩᱲᱤ ᱜᱤᱫᱽᱨᱟᱹ ᱛᱩᱞᱩᱡ, ᱟᱨ ᱥᱟᱱᱟᱢ ᱡᱟᱢᱤᱱ ᱡᱟᱭᱜᱟ ᱠᱚ ᱨᱮᱡ ᱛᱟᱠᱚᱣᱟ᱾ ᱫᱩᱥᱨᱤ ᱪᱤᱡᱽ ᱥᱚᱝᱵᱤᱫᱷᱟᱱᱤᱠ ᱦᱟᱱᱚᱱ ᱪᱮᱫ ᱦᱩᱭᱩᱜ ᱠᱟᱱᱟ, ᱯᱷᱤᱨ ᱡᱟᱦᱟᱸᱭ ᱛᱩᱞᱩᱡ ᱵᱟᱯᱞᱟᱜ ᱠᱟᱱᱟᱭ ᱩᱱᱤ ᱪᱩᱱᱟᱣ ᱮ ᱞᱟᱹᱲᱦᱟᱹᱭ ᱠᱟᱱᱟ, ᱡᱮᱞᱟ ᱯᱚᱨᱤᱥᱚᱫ, ᱣᱟᱨᱰ, ᱢᱩᱠᱷᱤᱭᱟ, ᱜᱟᱯᱟ ᱵᱤᱫᱷᱟᱭᱚᱠ ᱨᱮᱦᱚᱸᱭ ᱞᱟᱹᱲᱦᱟᱹᱭᱟ, ᱢᱮᱭᱟᱝ ᱥᱟᱝᱥᱚᱫ ᱨᱮᱦᱚᱸᱭ ᱞᱟᱹᱲᱦᱟᱹᱭᱟ, ᱟᱨ ᱜᱟᱯᱟ ᱫᱤᱱ ᱫᱚ ᱦᱩᱭ ᱫᱟᱲᱮᱭᱟᱜᱼᱟ ᱠᱤ ᱡᱚᱞᱦᱟ ᱵᱟᱹᱦᱩ ᱢᱩᱠᱷᱭᱚᱢᱚᱱᱛᱨᱤ ᱟᱹᱫᱤᱵᱟᱹᱥᱤᱭᱟᱜ ᱧᱩᱛᱩᱢ ᱛᱮ ᱦᱩᱭᱩᱜᱼᱟ ᱡᱷᱟᱲᱠᱷᱚᱸᱰ ᱨᱮ᱾ ᱛᱚ ᱦᱚᱸ ᱱᱚᱣᱟ ᱦᱤᱡᱩᱜ ᱠᱟᱱ ᱫᱤᱱ ᱨᱮ ᱦᱩᱭᱩᱜ ᱠᱟᱱᱟ, ᱚᱱᱟ ᱠᱷᱟᱹᱛᱤᱨ ᱛᱮ ᱱᱚᱰᱮ ᱵᱚᱱ ᱡᱟᱨᱣᱟ ᱟᱠᱟᱱᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱱᱩᱠᱤᱱ ᱜᱚᱢᱠᱮ ᱥᱟᱶ ᱟᱹᱰᱤ ᱟᱹᱰᱤ ᱱᱟᱯᱟᱭ ᱠᱟᱛᱷᱟ ᱦᱩᱭᱱᱟ᱾ ᱟᱨ ᱱᱩᱠᱤᱱ ᱜᱚᱢᱠᱮ ᱛᱟᱹᱠᱤᱱ ᱦᱚᱸ ᱟᱭᱢᱟ ᱥᱟᱨᱦᱟᱣ ᱡᱚ ᱟᱵᱚ ᱥᱚᱢᱚᱭ ᱠᱚ ᱮᱢᱟ ᱵᱚᱱᱟ᱾ ᱢᱟ ᱚᱱᱟ ᱞᱟᱹᱜᱤᱫ ᱛᱮ ᱥᱟᱨᱦᱟᱣ ᱥᱟᱶᱛᱮ ᱱᱚᱣᱟ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾